ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱭᱮ ᱛᱤᱧ ᱥᱮᱴᱮᱨᱮᱱ ᱛᱟᱵᱚᱱᱟ᱾ ᱤᱧ ᱜᱮ ᱨᱚᱵᱤᱱ ᱴᱩᱰᱩ, ᱤᱧᱟᱹᱜ ᱱᱚᱣᱟ ᱵᱚᱥ ᱜᱩᱨᱩ ᱵᱞᱚᱜ ᱴᱮᱠ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱵᱚᱱᱟ ᱡᱮ ᱱᱚᱜᱼᱚᱭ ᱱᱤᱭᱟᱹ ᱞᱟᱦᱟ ᱢᱚᱧᱡᱩ ᱢᱩᱨᱢᱩ ᱧᱩᱛᱩᱢ ᱛᱮ ᱢᱤᱫᱴᱮᱡ ᱟᱵᱚᱨᱮᱱ ᱦᱚᱲ ᱥᱤᱝᱜᱟᱨ ᱠᱩᱲᱤ ᱡᱮᱴᱟ ᱪᱤᱱᱦᱟᱹᱣ ᱠᱟᱫᱮᱭᱟ ᱵᱚᱱ, ᱛᱚ ᱟᱹᱰᱤ ᱴᱨᱮᱱᱰᱤᱝ ᱨᱮ ᱩᱱᱤᱭᱟᱜ ᱱᱤᱭᱩᱡᱽ ᱪᱟᱞᱟᱜ ᱠᱟᱱ ᱛᱟᱦᱮᱱᱟ, ᱵᱷᱟᱭᱨᱟᱞ ᱞᱮᱱᱟᱭ᱾ ᱟᱨ ᱥᱟᱹᱨᱤ ᱪᱮᱫ ᱠᱟᱱᱟ ᱱᱟᱥᱮ ᱪᱮᱫ ᱠᱟᱱᱟ ᱚᱱᱟ ᱫᱚ ᱡᱟᱭᱦᱳᱠ ᱵᱟᱝ ᱵᱩᱡᱷᱟᱹᱜ ᱠᱟᱱ ᱛᱟᱦᱮᱱᱟ᱾ ᱟᱫᱚ ᱱᱤᱛᱚᱝ ᱫᱚ ᱠᱚᱱᱯᱷᱟᱨᱢ ᱦᱩᱭᱱᱟ, ᱵᱟᱝᱢᱟ ᱵᱚᱞᱮ ᱥᱟᱹᱨᱤ ᱜᱮ ᱠᱟᱱᱟᱭ ᱩᱱᱤ ᱫᱤᱠᱩ ᱠᱚᱲᱟ, ᱩᱱᱤ ᱨᱮᱱ ᱵᱚᱭᱯᱷᱨᱮᱱᱰ, ᱥᱮ ᱵᱷᱤᱛᱨᱤ ᱵᱷᱤᱛᱨᱤ ᱛᱮ ᱯᱟᱥᱮᱡ ᱠᱤᱱ ᱵᱟᱯᱞᱟ ᱟᱠᱟᱱᱟ, ᱱᱚᱝᱠᱟ ᱦᱚᱸ ᱦᱩᱭ ᱫᱟᱲᱮᱭᱟᱜᱼᱟ, ᱠᱟᱨᱚᱱ ᱱᱚᱝᱠᱟ ᱵᱩᱡᱷᱟᱹᱜ ᱠᱟᱱᱟ᱾ ᱟᱨ ᱡᱚᱠᱷᱚᱱ ᱠᱷᱟᱡ ᱜᱮ ᱢᱚᱧᱡᱩ ᱢᱩᱨᱢᱩᱭ ᱵᱩᱡᱷᱟᱹᱣ ᱠᱮᱫᱟ ᱡᱮ ᱤᱧᱟᱹᱜ ᱵᱷᱤᱰᱤᱭᱳ ᱵᱷᱟᱭᱨᱟᱞ ᱟᱠᱟᱱᱟ ᱥᱮ ᱤᱧᱟᱹᱜ ᱵᱷᱤᱰᱤᱭᱳ ᱴᱨᱮᱱᱰᱤᱝ ᱨᱮ ᱪᱟᱞᱟᱜ ᱠᱟᱱᱟ, ᱞᱟᱭᱤᱵᱷ ᱨᱮ ᱪᱟᱞᱟᱜ ᱠᱟᱱᱟ, ᱛᱚ ᱚᱱᱟ ᱠᱟᱨᱚᱱ ᱛᱮ ᱟᱭᱟᱜ ᱦᱳᱣᱟᱴᱥᱚᱯ, ᱯᱷᱮᱥᱵᱩᱠ ᱤᱭᱟᱹ ᱠᱷᱚᱡ, ᱯᱨᱚᱯᱷᱟᱭᱤᱞ ᱠᱷᱚᱡ ᱡᱮᱴᱟ ᱩᱱᱤ ᱫᱤᱠᱩ ᱠᱚᱲᱟᱣᱟᱜ ᱡᱮᱴᱟ ᱯᱷᱳᱴᱳ ᱛᱟᱦᱮᱸ ᱠᱟᱱᱟ, ᱚᱱᱟ ᱯᱷᱳᱴᱳ ᱠᱤᱱᱛᱩ ᱰᱤᱞᱤᱴ ᱜᱤᱰᱤ ᱠᱮᱫᱟ᱾ ᱠᱟᱨᱚᱱ ᱤᱧ ᱦᱚᱸᱧ ᱧᱮᱞ ᱞᱮᱫ ᱜᱮᱭᱟ, ᱚᱱᱟ ᱡᱚᱠᱷᱚᱱ ᱵᱷᱤᱰᱤᱭᱳ ᱵᱷᱟᱭᱨᱟᱞ ᱮᱱ ᱛᱟᱭᱟ, ᱛᱚ ᱩᱱ ᱥᱚᱢᱚᱭ ᱨᱮ ᱤᱧ ᱦᱚᱸ ᱵᱷᱤᱰᱤᱭᱳ ᱵᱮᱱᱟᱣ ᱞᱟᱹᱠᱛᱤ ᱛᱟᱦᱮᱸ ᱠᱟᱱ ᱛᱤᱧᱟᱹ, ᱛᱚᱵᱮ ᱤᱧ ᱫᱚ ᱥᱚᱢᱚᱭ ᱥᱮᱨᱚᱠᱚᱢ ᱵᱟᱹᱧ ᱮᱢ ᱫᱟᱲᱮᱭᱟᱫᱟ, ᱠᱟᱨᱚᱱ ᱛᱮ ᱡᱟᱭᱦᱳᱠ ᱵᱟᱹᱧ ᱵᱮᱱᱟᱣ ᱞᱮᱫᱟ᱾ ᱛᱚ ᱱᱤᱛᱚᱝ ᱱᱚᱜᱼᱚᱭ ᱡᱮ ᱠᱚᱱᱯᱷᱟᱨᱢ ᱦᱩᱭᱱᱟ ᱡᱮ ᱥᱟᱹᱨᱤᱜᱮ ᱫᱤᱠᱩ ᱠᱚᱲᱟ ᱠᱟᱱᱟᱭ, ᱛᱚ ᱤᱧ ᱦᱚᱸ ᱜᱩᱱᱟᱹᱱ ᱪᱤᱱᱛᱟᱹ ᱠᱟᱛᱮᱧ ᱧᱮᱞ ᱠᱮᱫᱟ, ᱛᱷᱚᱲᱟ ᱜᱟᱱ ᱟᱯᱮᱧ ᱞᱟᱹᱭ ᱯᱮ ᱠᱷᱟᱡ ᱡᱩᱛᱩᱜᱚᱜᱼᱟ, ᱢᱟᱱᱮ ᱵᱷᱟᱹᱜᱤᱜᱼᱟ ᱟᱨᱠᱤ᱾ ᱛᱚ ᱚᱱᱟᱜᱤᱧ ᱢᱮᱱᱟ ᱜᱟᱛᱮ ᱠᱚ, ᱛᱚ ᱯᱷᱮᱥᱵᱩᱠ ᱯᱨᱚᱯᱷᱟᱭᱤᱞ ᱨᱮ ᱡᱚᱠᱷᱚᱱ ᱤᱧ ᱢᱚᱧᱡᱩ ᱢᱩᱨᱢᱩᱣᱟᱜ ᱤᱧ ᱪᱮᱠ ᱠᱮᱫ ᱛᱟᱭᱟ, ᱥᱟᱹᱨᱤᱜᱮ ᱞᱟᱦᱟ ᱢᱟᱪᱷᱟ ᱧᱚᱜ ᱢᱟᱧ ᱧᱮᱞ ᱞᱮᱫᱮ ᱜᱮ, ᱡᱚᱠᱷᱚᱱ ᱱᱚᱜᱼᱚᱭ ᱩᱱᱤᱭᱟᱜ ᱱᱤᱭᱩᱡᱽ, ᱩᱱᱤᱭᱟᱜ ᱮᱱᱛᱮ ᱡᱮᱴᱟ ᱱᱤᱭᱩᱡᱽ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱩᱱ ᱡᱚᱠᱷᱚᱡ ᱢᱟ ᱤᱧ ᱦᱚᱸᱧ ᱪᱮᱠ ᱞᱮᱫ ᱜᱮᱭᱟ ᱡᱮ ᱩᱱᱤᱭᱟᱜ ᱯᱷᱮᱥᱵᱩᱠ, ᱡᱮ ᱵᱚᱞᱮ ᱩᱱᱤ ᱚᱱᱟ ᱯᱷᱮᱥᱵᱩᱠ ᱯᱨᱚᱯᱷᱟᱭᱤᱞ ᱨᱮ ᱩᱱᱤ ᱫᱤᱠᱩ ᱠᱚᱲᱟ ᱠᱤᱱᱛᱩ ᱢᱚᱧᱡᱩ ᱢᱩᱨᱢᱩᱣᱟᱜ ᱯᱷᱮᱥᱵᱩᱠ ᱯᱨᱚᱯᱷᱟᱭᱤᱞ ᱨᱮ ᱛᱟᱦᱮᱸ ᱠᱟᱱᱟ᱾ ᱚᱱᱟ ᱯᱳᱥᱴ ᱯᱷᱳᱴᱳ ᱨᱮ ᱯᱳᱥᱴ ᱞᱮᱫᱟᱭ ᱯᱷᱳᱴᱳ ᱟᱨᱠᱤ, ᱢᱟᱱᱮ ᱟᱭᱢᱟ ᱨᱚᱠᱚᱢ ᱯᱷᱳᱴᱳᱭ ᱯᱳᱥᱴ ᱞᱮᱫᱟ᱾ ᱪᱮᱫ ᱞᱮᱠᱟ ᱟᱭᱢᱟ ᱨᱚᱠᱚᱢ ᱯᱳᱥᱴ, ᱪᱮᱫ ᱞᱮᱠᱟ ᱟᱭᱢᱟ ᱨᱚᱠᱚᱢ ᱯᱷᱳᱴᱳᱭ ᱯᱳᱥᱴ ᱞᱮᱫᱟ? ᱡᱮᱢᱚᱱ ᱯᱤᱠᱱᱤᱠ ᱡᱚᱢ ᱠᱚ ᱪᱟᱞᱟᱣ ᱞᱮᱱᱟ, ᱚᱠᱟ ᱠᱚᱨᱮ ᱯᱟᱨᱴᱤ ᱠᱚ ᱢᱟᱱᱟᱣ ᱠᱟᱜᱼᱟ, ᱚᱠᱟ ᱠᱚᱨᱮ ᱵᱟᱨᱛᱷᱰᱮ ᱠᱚ ᱢᱟᱱᱟᱣ ᱠᱟᱜᱼᱟ, ᱚᱱᱟ ᱠᱚᱨᱮᱱᱟᱜ ᱯᱷᱳᱴᱳ ᱛᱟᱦᱮᱸ ᱠᱟᱱ ᱛᱟᱭᱟ᱾ ᱟᱨ ᱚᱠᱟ ᱠᱚᱨᱮ ᱱᱚᱣᱟ ᱫᱤᱜᱷᱤ ᱠᱚᱨᱮ ᱞᱟᱹᱣᱠᱟᱹ ᱠᱚᱠᱤᱱ ᱪᱟᱞᱟᱣ ᱵᱟᱲᱟ ᱞᱮᱫᱟ, ᱱᱚᱣᱟ ᱠᱚ ᱛᱟᱦᱮᱸ ᱠᱟᱱᱟ ᱟᱭᱢᱟ ᱜᱚᱴᱮᱡ᱾ ᱜᱤᱧ ᱧᱮᱞ ᱵᱟᱲᱟ ᱞᱮᱫᱟ ᱯᱳᱥᱴ ᱯᱷᱳᱴᱳ ᱨᱮ, ᱯᱷᱮᱥᱵᱩᱠ ᱯᱨᱚᱯᱷᱟᱭᱤᱞ ᱨᱮ᱾ ᱛᱚ ᱚᱱᱟ ᱡᱤᱱᱤᱥ ᱜᱮ ᱱᱤᱛᱚᱝ ᱤᱧ ᱧᱮᱞ ᱠᱮᱫᱟ, ᱪᱮᱠᱤᱝ ᱠᱮᱫᱟ, ᱛᱚ ᱧᱮᱞ ᱫᱚᱦᱲᱟ ᱠᱤᱫᱟᱹᱧ ᱡᱮ ᱡᱚᱠᱷᱚᱱ ᱠᱷᱟᱡ ᱜᱤᱧ ᱵᱟᱲᱟᱭ ᱠᱮᱫᱟ ᱤᱧ ᱦᱚᱸ ᱡᱮ ᱵᱚᱞᱮ ᱦᱮᱸ ᱠᱚᱱᱯᱷᱟᱨᱢ ᱠᱟᱱ ᱜᱮᱭᱟᱭ, ᱟᱨ ᱤᱧ ᱦᱚᱸ ᱛᱚ ᱚᱱᱟ ᱠᱚᱨᱮᱱᱟᱜ ᱵᱤᱥᱚᱭ ᱛᱮ, ᱚᱱᱟ ᱠᱚᱨᱮᱱᱟᱜ ᱵᱮᱯᱟᱨ ᱛᱮ ᱛᱷᱚᱲᱟᱧ ᱜᱷᱟᱴᱟᱜᱷᱟᱴᱤᱭᱮᱫᱟ᱾ ᱛᱚ ᱡᱚᱠᱷᱚᱱ ᱠᱷᱟᱡ ᱜᱤᱧ ᱵᱟᱲᱟᱭ ᱠᱮᱫᱟ ᱡᱮ ᱵᱚᱞᱮ ᱠᱚᱱᱯᱷᱟᱨᱢ ᱠᱟᱱ ᱜᱮᱭᱟᱭ, ᱛᱚᱠᱷᱚᱱ ᱠᱤᱱᱛᱩ ᱤᱧ ᱛᱩᱨᱟᱹᱛ ᱠᱤᱱᱛᱩ ᱤᱧ ᱩᱱᱤᱭᱟᱜ ᱯᱷᱮᱥᱵᱩᱠ ᱯᱨᱚᱯᱷᱟᱭᱤᱞ ᱤᱧ ᱪᱮᱠ ᱫᱚᱦᱲᱟ ᱠᱮᱫᱟ᱾ ᱡᱚᱠᱷᱚᱱ ᱠᱷᱟᱡ ᱜᱤᱧ ᱪᱮᱠ ᱠᱮᱫᱟ, ᱪᱮᱠ ᱠᱟᱛᱮ ᱤᱧ ᱧᱮᱞ ᱮᱫᱟ ᱡᱮ ᱚᱠᱟ ᱠᱚ ᱯᱷᱳᱴᱳ ᱤᱧ ᱧᱮᱞ ᱞᱮᱫᱟ ᱯᱷᱮᱥᱵᱩᱠ ᱨᱮ, ᱚᱱᱟ ᱯᱷᱳᱴᱳ ᱠᱤᱱᱛᱩ ᱵᱟᱹᱱᱩᱜᱼᱟ᱾ ᱟᱨ ᱟᱯᱮ ᱦᱚᱸᱯᱮ ᱧᱮᱞ ᱫᱟᱲᱮᱭᱟᱜᱼᱟ ᱡᱮ ᱯᱷᱮᱥᱵᱩᱠ ᱯᱨᱚᱯᱷᱟᱭᱤᱞ ᱨᱮ ᱢᱚᱧᱡᱩ ᱢᱩᱨᱢᱩ ᱧᱩᱛᱩᱢ ᱛᱮ ᱡᱩᱫᱤ ᱯᱮ ᱥᱟᱨᱪ ᱞᱮᱠᱷᱟᱡ, ᱧᱮᱞ ᱫᱟᱲᱮᱭᱟᱜᱼᱟ ᱯᱮ ᱡᱮ ᱵᱚᱞᱮ ᱥᱟᱹᱨᱤ ᱥᱮ ᱱᱟᱥᱮᱧ ᱢᱮᱱᱫᱟ᱾ ᱚᱠᱟ ᱠᱚ ᱯᱷᱳᱴᱳ ᱞᱟᱦᱟ ᱛᱟᱦᱮᱸ ᱠᱟᱱ ᱛᱟᱭᱟ, ᱚᱠᱟ ᱠᱚ ᱯᱷᱳᱴᱳ ᱩᱱᱤ ᱠᱚᱲᱟ ᱫᱤᱠᱩ ᱠᱚᱲᱟᱣᱟᱜ ᱛᱟᱦᱮᱸ ᱠᱟᱱᱟ ᱮᱱᱛᱮ, ᱛᱚ ᱚᱱᱟ ᱠᱚ ᱯᱷᱳᱴᱳ ᱱᱤᱛᱚᱝ ᱫᱚ ᱵᱟᱹᱱᱩᱜᱼᱟ᱾ ᱴᱷᱤᱠ ᱜᱮᱭᱟ ᱜᱟᱛᱮ ᱠᱚ, ᱛᱚ ᱚᱱᱟᱜᱮ ᱛᱷᱚᱲᱟ ᱜᱟᱱᱤᱧ ᱩᱫᱩᱜ ᱟᱵᱚᱱᱟ ᱢᱚᱧᱡᱩ ᱢᱩᱨᱢᱩᱣᱟᱜ ᱡᱮᱴᱟ ᱯᱷᱮᱥᱵᱩᱠ ᱯᱨᱚᱯᱷᱟᱭᱤᱞ ᱢᱮᱱᱟᱜᱼᱟ, ᱛᱚ ᱚᱱᱟᱜᱮ ᱛᱷᱚᱲᱟᱧ ᱩᱫᱩᱜ ᱟᱵᱚᱱᱟ᱾ ᱩᱫᱩᱜ ᱠᱟᱛᱮ ᱛᱷᱚᱲᱟ ᱵᱚᱱ ᱧᱮᱞ ᱧᱚᱜᱟ ᱥᱟᱹᱨᱤ ᱥᱮ ᱱᱟᱥᱮ ᱠᱟᱱᱟ᱾ ᱴᱷᱤᱠ ᱜᱮᱭᱟ ᱜᱟᱛᱮ ᱠᱚ, ᱴᱷᱤᱠ ᱜᱮᱭᱟ, ᱢᱟ ᱛᱟᱦᱚᱞᱮ ᱛᱟᱺᱜᱤ ᱨᱮ ᱛᱟᱦᱮᱱ ᱯᱮ᱾ ᱱᱤᱛᱚᱝ ᱜᱮ ᱛᱟᱦᱚᱞᱮ ᱯᱷᱮᱥᱵᱩᱠ ᱯᱨᱚᱯᱷᱟᱭᱤᱞ ᱤᱧ ᱤᱫᱤᱭᱮᱫ ᱠᱟᱱᱟ᱾ ᱴᱷᱤᱠ ᱜᱮᱭᱟ, ᱛᱟᱦᱚᱞᱮ ᱜᱟᱛᱮ ᱠᱚ, ᱠᱟᱛᱷᱟ ᱫᱚ ᱦᱩᱭᱩᱜ ᱠᱟᱱᱟ, ᱱᱚᱜᱼᱚᱭ ᱢᱳᱵᱟᱭᱤᱞ ᱨᱮᱧ ᱦᱮᱡ ᱮᱱᱟ, ᱥᱠᱨᱤᱱ ᱨᱮᱧ ᱦᱮᱡ ᱮᱱᱟ᱾ ᱛᱚ ᱥᱠᱨᱤᱱ ᱨᱮ ᱦᱮᱡ ᱠᱟᱛᱮ, ᱛᱚ ᱪᱚᱞᱚ ᱵᱚᱱ ᱛᱟᱦᱚᱞᱮ ᱧᱮᱞ ᱠᱟᱜ ᱞᱮᱜᱮ ᱵᱚᱱ, ᱰᱟᱭᱨᱮᱠᱴ ᱯᱷᱮᱥᱵᱩᱠ ᱨᱮᱵᱚᱱ ᱪᱟᱞᱟᱜᱼᱟ᱾ ᱴᱷᱤᱠ ᱜᱮᱭᱟ, ᱯᱷᱮᱥᱵᱩᱠ ᱨᱮᱵᱚᱱ ᱪᱟᱞᱟᱜᱼᱟ᱾ ᱯᱷᱮᱥᱵᱩᱠ ᱨᱮ ᱪᱟᱞᱟᱣ ᱠᱟᱛᱮ ᱡᱮᱢᱚᱱ ᱦᱮᱡ ᱮᱱᱟ ᱯᱷᱮᱥᱵᱩᱠ ᱨᱮ᱾ ᱵᱟᱨᱛᱷᱰᱮ ᱛᱟᱦᱮᱸ ᱠᱟᱱᱟ, ᱟᱫᱚ ᱚᱱᱟ ᱤᱵᱷᱮᱱᱴ ᱨᱮᱜᱮ᱾ ᱦᱮᱸ᱾ ᱚᱱᱮ ᱛᱚ᱾ ᱦᱮᱡ ᱮᱱᱟ, ᱱᱚᱜᱼᱚᱭ ᱧᱮᱞ ᱯᱮ᱾ ᱦᱳᱭ᱾ ᱱᱚᱜᱼᱚᱭ ᱦᱮᱡ ᱮᱱᱟ, ᱱᱚᱜᱼᱚᱭ ᱧᱮᱞ ᱯᱮ᱾ ᱦᱮᱡ ᱮᱱᱟ, ᱱᱚᱜᱼᱚᱭ ᱧᱮᱞ ᱯᱮ, ᱱᱚᱜᱼᱚᱭ᱾ ᱧᱮᱞ ᱫᱟᱯᱮ ᱜᱟᱛᱮ ᱠᱚ, ᱱᱚᱜᱼᱚᱭ᱾ ᱴᱷᱤᱠ ᱜᱮᱭᱟ᱾ ᱦᱮᱸ, ᱧᱮᱞ ᱫᱟᱯᱮ ᱦᱚᱸᱜᱼᱚᱭ᱾ ᱧᱮᱞ ᱯᱮ, ᱢᱤᱫᱴᱮᱡ ᱯᱷᱳᱴᱳ ᱦᱚᱸ ᱵᱟᱹᱱᱩᱜᱼᱟ᱾ ᱦᱚᱸᱜᱼᱚ ᱱᱚᱣᱟ ᱠᱚᱨᱮ, ᱦᱚᱸᱜᱼᱚᱭ ᱱᱚᱣᱟ ᱠᱚᱨᱮ ᱛᱟᱦᱮᱸ ᱠᱟᱱ ᱛᱟᱭᱟ᱾ ᱦᱮᱸ᱾ ᱦᱚᱸᱜᱼᱚ ᱱᱚᱣᱟ ᱠᱚᱨᱮ ᱛᱟᱦᱮᱸ ᱠᱟᱱ ᱛᱟᱭᱟ᱾ ᱱᱚᱜᱼᱚᱭ ᱡᱮ ᱱᱚᱜᱼᱚᱭ ᱫᱟᱜ ᱨᱮᱱᱟᱜ ᱥᱤᱱ ᱯᱮ ᱧᱮᱞ ᱮᱫᱟ, ᱱᱚᱣᱟ ᱠᱚᱨᱮ ᱛᱟᱦᱮᱸ ᱠᱟᱱ ᱛᱟᱭᱟ ᱩᱱᱤᱭᱟᱜ ᱯᱷᱳᱴᱳ᱾ ᱯᱤᱠᱱᱤᱠ ᱡᱚᱢ ᱠᱚ ᱪᱟᱞᱟᱣ ᱞᱮᱱᱟ, ᱯᱤᱠᱱᱤᱠ ᱡᱚᱢ ᱠᱚᱨᱮᱱᱟᱜ ᱯᱷᱳᱴᱳ ᱠᱚ ᱛᱟᱦᱮᱸ ᱠᱟᱱ ᱛᱟᱭᱟ᱾ ᱟᱨ ᱱᱚᱣᱟ ᱠᱚᱨᱮ ᱛᱟᱦᱮᱸ ᱠᱟᱱ ᱛᱟᱭᱟ ᱯᱷᱳᱴᱳ, ᱧᱮᱞ ᱯᱮ ᱱᱟᱦᱟᱜ᱾ ᱢᱤᱫᱴᱮᱡ ᱯᱷᱳᱴᱳ ᱵᱟᱹᱱᱩᱜ ᱛᱟᱭᱟ ᱩᱱᱤ ᱫᱤᱠᱩ ᱠᱚᱲᱟᱣᱟᱜ ᱦᱚᱸ᱾ ᱤᱧ ᱩᱫᱩᱜ ᱟᱯᱮ ᱠᱟᱱᱟ ᱱᱟᱦᱟᱜ ᱩᱱᱤᱴᱟᱜ ᱠᱚᱲᱟ ᱦᱚᱸ᱾ ᱩᱱᱤᱴᱟᱜ ᱠᱚᱲᱟ ᱤᱧ ᱩᱫᱩᱜ ᱟᱯᱮ ᱠᱟᱱᱟ ᱱᱟᱦᱟᱜ᱾ ᱚᱸᱰᱮ ᱤᱧᱟᱹᱜ ᱤᱭᱟᱹ ᱨᱮ ᱦᱮᱡ ᱮᱱᱟ, ᱱᱚᱜᱼᱚᱭ᱾ ᱚᱱᱟ ᱧᱮᱞ ᱯᱮ, ᱱᱚᱜᱼᱚᱭ᱾ ᱧᱮᱞ ᱠᱟᱫᱟ ᱯᱮ, ᱱᱚᱜᱼᱚᱭ᱾ ᱦᱮᱸ᱾ ᱩᱱᱤ ᱠᱚᱲᱟ ᱦᱚᱸ᱾ ᱦᱮᱸ᱾ ᱧᱮᱞ ᱠᱮᱫᱮᱭᱟ ᱯᱮ? ᱩᱱᱤ ᱠᱚᱲᱟ ᱦᱚᱸ᱾ ᱦᱮᱸ᱾ ᱦᱮᱸ᱾ ᱱᱚᱜᱼᱚᱭ ᱟᱨᱟᱜ ᱫᱟᱜᱽ ᱚᱞ ᱢᱮᱱᱟᱜᱼᱟ, ᱟᱨᱟᱜ ᱫᱟᱜᱽ ᱮᱢ ᱢᱮᱱᱟᱜᱼᱟ, ᱚᱱᱟ ᱟᱨᱟᱜ ᱫᱟᱜᱽ ᱨᱮ ᱵᱷᱤᱛᱤᱨ ᱨᱮ ᱩᱱᱤ ᱢᱚᱧᱡᱩ ᱢᱩᱨᱢᱩ ᱢᱮᱱᱟᱭᱟ, ᱩᱱᱤ ᱠᱚᱲᱟ ᱢᱮᱱᱟᱭᱟ᱾ ᱴᱷᱤᱠ ᱜᱮᱭᱟ? ᱟᱫᱚ ᱩᱱᱤ ᱠᱚᱲᱟ ᱠᱟᱱᱟᱭ᱾ ᱧᱮᱞ ᱯᱮ, ᱱᱚᱰᱮ ᱧᱮᱞ ᱯᱮ ᱱᱟᱦᱟᱜ, ᱱᱚᱰᱮ ᱵᱟᱹᱱᱩᱭᱟ᱾ ᱞᱟᱦᱟ ᱢᱟᱪᱷᱟ ᱫᱚ ᱛᱟᱦᱮᱸ ᱠᱟᱱ ᱜᱮᱭᱟ, ᱡᱚᱠᱷᱚᱱ ᱵᱷᱤᱰᱤᱭᱳ ᱵᱷᱟᱭᱨᱟᱞᱚᱜ ᱞᱟᱦᱟ, ᱛᱚᱠᱷᱚᱱ ᱫᱚ ᱛᱟᱦᱮᱸ ᱠᱟᱱ ᱜᱮᱭᱟ᱾ ᱛᱚ ᱵᱷᱤᱰᱤᱭᱳ ᱵᱷᱟᱭᱨᱟᱞ ᱯᱚᱨᱮ ᱟᱨᱠᱤ, ᱱᱚᱴᱟ ᱧᱮᱞ ᱯᱮ, ᱚᱠᱟ ᱨᱮᱦᱚᱸ ᱵᱟᱹᱱᱩᱭᱟ, ᱰᱤᱞᱤᱴ ᱠᱮᱫᱮᱭᱟ, ᱰᱤᱞᱤᱴ᱾ ᱛᱚ ᱤᱱᱟᱹ ᱛᱮᱜᱮ ᱠᱚᱱᱯᱷᱟᱨᱢ ᱦᱩᱭᱱᱟ, ᱟᱨ ᱥᱮ ᱵᱟᱝ ᱠᱳᱱᱳ ᱨᱤᱯᱞᱟᱭ ᱵᱷᱤᱰᱤᱭᱳ ᱵᱟᱭ ᱟᱹᱜᱩᱭᱮᱫᱟ᱾ ᱛᱚ ᱤᱱᱟᱹ ᱜᱮ ᱵᱩᱡᱷᱟᱹᱣ ᱮᱱᱟ ᱡᱮ ᱵᱚᱞᱮ ᱥᱟᱹᱨᱤ ᱜᱮ ᱩᱱᱤ ᱫᱚ ᱱᱚᱝᱠᱟ, ᱴᱷᱤᱠ ᱜᱮᱭᱟ᱾ ᱟᱨ ᱡᱩᱫᱤ ᱵᱟᱹᱲᱤᱡ ᱦᱚᱲ ᱵᱟᱭ ᱛᱟᱦᱮᱱ ᱠᱷᱟᱡ ᱫᱚ ᱥᱚᱸᱜᱮ ᱥᱚᱸᱜᱮ ᱛᱮ ᱨᱤᱯᱞᱟᱭ ᱵᱷᱤᱰᱤᱭᱳ ᱦᱮᱡ ᱠᱚᱜᱼᱟ ᱥᱮ ᱵᱟᱝ? ᱮᱭ ᱠᱟᱱᱟ ᱵᱮᱯᱟᱨ᱾ ᱧᱮᱞ ᱯᱮ᱾ ᱩᱱᱤ ᱠᱚᱲᱟ ᱫᱚ ᱵᱟᱹᱱᱩᱭᱟ, ᱢᱤᱫᱴᱷᱮᱡ ᱦᱚᱸ ᱵᱟᱹᱱᱩᱭᱟ᱾ ᱢᱟᱥᱮ ᱥᱮ᱾ ᱢᱤᱢᱤᱫ ᱜᱚᱴᱮᱡ ᱫᱚ ᱪᱩᱱ ᱪᱩᱱ ᱜᱮ ᱡᱚᱛᱚᱭ ᱚᱪᱚᱜ ᱪᱟᱵᱟᱣ ᱠᱟᱜᱼᱟᱭ᱾ ᱧᱮᱞ ᱯᱮ᱾ ᱟᱹᱰᱤ ᱥᱤᱭᱟᱱᱟ ᱜᱮ ᱢᱚᱱᱮᱜ ᱠᱟᱱᱟ ᱩᱱᱤ ᱫᱚ, ᱵᱩᱡᱷᱟᱹᱣ, ᱟᱹᱰᱤ ᱥᱤᱭᱟᱱᱟ ᱜᱮ, ᱠᱤᱱᱛᱩ ᱥᱤᱭᱟᱱᱟ ᱫᱚ ᱫᱤᱥᱚᱢ ᱦᱚᱲ ᱴᱷᱮᱱ ᱫᱚ ᱪᱟᱞᱟᱜᱼᱟ? ᱫᱤᱥᱚᱢ ᱦᱚᱲ ᱴᱷᱮᱱ ᱫᱚ ᱥᱤᱭᱟᱱᱟ ᱫᱚ ᱵᱟᱝ ᱪᱟᱞᱟᱜᱼᱟ᱾ ᱫᱤᱥᱚᱢ ᱦᱚᱲ ᱫᱚᱠᱚ ᱥᱟᱵ ᱧᱟᱢ ᱢᱮᱜᱮᱭᱟ, ᱦᱩᱭᱩᱜ ᱠᱟᱱᱟ ᱵᱮᱯᱟᱨ᱾ ᱴᱷᱤᱠ ᱜᱮᱭᱟ ᱜᱟᱛᱮ ᱠᱚ, ᱢᱟ ᱛᱟᱦᱚᱞᱮ ᱤᱱᱠᱟ ᱜᱮ ᱛᱮᱦᱮᱧᱟᱜ ᱵᱷᱤᱰᱤᱭᱳ ᱨᱮᱫᱚ ᱤᱱᱠᱟ ᱜᱮᱵᱚᱱ ᱜᱟᱞᱢᱟᱨᱟᱜᱼᱟ, ᱴᱷᱤᱠ ᱜᱮᱭᱟ? ᱢᱟ ᱛᱚᱵᱮ, ᱢᱟ ᱛᱚᱵᱮ ᱱᱤᱭᱟᱹ ᱠᱚ ᱢᱮᱱ ᱠᱟᱛᱮ ᱜᱮ᱾ ᱴᱷᱤᱠ ᱜᱮᱭᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ, ᱴᱷᱤᱠ ᱜᱮᱭᱟ ᱜᱟᱛᱮ ᱠᱚ, ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱡᱚᱦᱟᱨ᱾